ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱫᱷᱟᱹᱨᱛᱤ ᱡᱟᱠᱟᱛ ᱨᱮᱰᱤᱭᱳ ᱢᱟᱦᱟ ᱵᱟᱵᱚᱛ, ᱞᱟᱹᱭ ᱮᱫᱟᱭ ᱯᱚᱨᱤᱢᱚᱞ ᱦᱮᱢᱵᱽᱨᱚᱢ᱾ ᱛᱮᱦᱮᱧ ᱫᱚ ᱡᱮᱜᱮᱫ ᱨᱮᱰᱤᱭᱳ ᱢᱟᱦᱟ᱾ ᱡᱟ ᱥᱮᱨᱢᱟ ᱛᱮᱦᱮᱧᱟᱜ ᱢᱟᱹᱦᱤᱛ, ᱢᱮᱱᱮᱠ ᱤᱝᱨᱮᱡᱤ ᱯᱷᱮᱵᱽᱨᱩᱣᱟᱨᱤ ᱪᱟᱸᱫᱚ ᱨᱮᱱᱟᱜ 13 ᱢᱟᱹᱦᱤᱛ ᱫᱚ ᱨᱮᱰᱤᱭᱳ ᱢᱟᱦᱟ ᱞᱮᱠᱟᱛᱮ ᱯᱟᱞᱟᱜ ᱠᱟᱱᱟ᱾ ᱤᱭᱩᱱᱮᱥᱠᱳ ᱯᱟᱦᱴᱟ ᱠᱷᱚᱱ ᱱᱮᱥᱟᱜ ᱱᱚᱣᱟ ᱢᱟᱦᱟ ᱨᱮᱱᱟᱜ ᱛᱷᱤᱢ ᱫᱚᱠᱚ ᱜᱚᱴᱟ ᱟᱠᱟᱫᱟ ᱱᱚᱝᱠᱟ, "ᱨᱮᱰᱤᱭᱳ ᱫᱚ ᱡᱤᱣᱤᱭ ᱵᱟᱧᱪᱟᱣᱟ᱾" ᱱᱚᱣᱟ ᱛᱷᱤᱢ ᱨᱮᱱᱟᱜ ᱠᱟᱛᱷᱟ ᱞᱟᱹᱭ ᱢᱟᱲᱟᱝ ᱨᱮᱰᱤᱭᱳ ᱵᱟᱵᱚᱛ ᱛᱮ ᱢᱤᱫ ᱵᱟᱨ ᱠᱟᱛᱷᱟ ᱞᱟᱹᱭ ᱦᱩᱭ ᱞᱮᱱ ᱜᱮ᱾ ᱟᱹᱰᱤ ᱯᱟᱹᱦᱤᱞ ᱠᱷᱚᱱ ᱜᱮ ᱢᱟᱹᱱᱢᱤ ᱠᱚ ᱛᱟᱞᱟᱨᱮ ᱨᱮᱰᱤᱭᱳ ᱫᱚ ᱜᱟᱛᱮ ᱥᱟᱹᱜᱟᱹᱭᱮ ᱛᱚᱯᱚᱞ ᱟᱹᱜᱩᱭᱮᱫᱟ᱾ ᱱᱟᱦᱟᱜ ᱱᱚᱣᱟ ᱛᱚᱯᱚᱞ ᱫᱚ ᱱᱟᱥᱮᱱᱟᱜ ᱨᱮᱦᱚᱸ ᱵᱷᱚᱭᱞᱚ ᱟᱠᱟᱱ ᱜᱮᱭᱟ, ᱢᱮᱱᱠᱷᱟᱱ ᱨᱮᱰᱤᱭᱳ ᱫᱚ ᱟᱡᱟᱜ ᱡᱚᱥ ᱠᱷᱚᱱ ᱫᱚ ᱵᱟᱭ ᱥᱟᱦᱟ ᱟᱠᱟᱱᱟ᱾ ᱨᱮᱰᱤᱭᱳ ᱨᱮᱱᱟᱜ ᱡᱚᱥ ᱫᱚ ᱯᱮ ᱛᱷᱚᱠ ᱨᱮ ᱫᱚᱦᱚ ᱟᱠᱟᱱᱟ᱾ ᱢᱤᱫ ᱫᱚ ᱥᱮᱪᱮᱫ ᱮᱢ, ᱫᱚᱥᱟᱨ ᱫᱚ ᱰᱚᱜᱚᱨ ᱮᱢ, ᱛᱮᱥᱟᱨ ᱫᱚ ᱨᱟᱹᱥᱠᱟᱹ ᱮᱢ᱾ ᱨᱮᱰᱤᱭᱳ ᱛᱟᱞᱟᱛᱮ ᱱᱚᱝᱠᱟᱱ ᱟᱠᱷᱲᱟ ᱠᱚ ᱥᱟᱯᱲᱟᱜ ᱠᱟᱱᱟ, ᱡᱟᱦᱟᱸ ᱟᱸᱡᱚᱢ ᱠᱟᱛᱮᱫ ᱚᱞᱚᱜ ᱥᱮᱬᱟᱱ ᱢᱟᱹᱱᱢᱤ, ᱢᱩᱨᱩᱠ ᱢᱟᱹᱱᱢᱤ, ᱦᱟᱲᱟᱢ, ᱵᱩᱰᱷᱤ, ᱜᱤᱫᱽᱨᱟᱹ ᱥᱟᱱᱟᱢ ᱠᱚ ᱥᱮᱪᱮᱫᱚᱜ ᱨᱮᱱᱟᱜ ᱫᱟᱣ ᱠᱚ ᱧᱟᱢᱟ᱾ ᱥᱮᱪᱮᱫ ᱫᱚ ᱰᱤᱜᱽᱨᱤ ᱧᱟᱢ ᱥᱮᱪᱮᱫ ᱫᱚ ᱵᱟᱝ᱾ ᱱᱚᱣᱟ ᱫᱚ ᱵᱟᱝ ᱵᱟᱰᱟᱭᱟᱜ ᱠᱟᱛᱷᱟ ᱠᱚ ᱵᱟᱰᱟᱭ ᱠᱟᱛᱮᱫ ᱥᱮᱪᱮᱫ, ᱡᱟᱦᱟᱸ ᱛᱮᱫᱚ ᱢᱚᱱᱮ ᱨᱮᱱᱟᱜ ᱩᱛᱱᱟᱹᱣ ᱦᱩᱭᱩᱜᱼᱟ᱾ ᱟᱨ ᱫᱚᱥᱟᱨ ᱫᱚ ᱰᱚᱜᱚᱨ᱾ ᱠᱷᱚᱵᱚᱨ ᱠᱚ ᱛᱟᱞᱟᱛᱮ ᱡᱟᱦᱟᱸ ᱰᱚᱜᱚᱨ ᱟᱬᱛᱤᱜ ᱠᱟᱱᱟ, ᱚᱱᱟ ᱛᱮᱫᱚ ᱫᱮᱥ ᱫᱤᱥᱚᱢ ᱨᱮᱱᱟᱜ ᱦᱚᱵᱤᱜᱚᱛ ᱵᱟᱰᱟᱭᱚᱜ ᱠᱟᱱᱟ᱾ ᱛᱷᱩᱛᱤ ᱜᱟᱞᱢᱟᱨᱟᱣ ᱠᱚ ᱛᱟᱞᱟᱛᱮ ᱵᱟᱝ ᱵᱟᱰᱟᱭᱟᱜ ᱠᱟᱛᱷᱟ ᱠᱚ ᱵᱟᱰᱟᱭ ᱠᱟᱛᱮ ᱢᱚᱱᱮ ᱨᱮᱱᱟᱜ ᱩᱛᱱᱟᱹᱣ ᱦᱩᱭᱩᱜᱼᱟ᱾ ᱛᱮᱥᱟᱨ ᱫᱚ ᱨᱟᱹᱥᱠᱟᱹ ᱵᱷᱩᱸᱡᱟᱹᱣ᱾ ᱨᱮᱰᱤᱭᱳ ᱛᱟᱞᱟᱛᱮ ᱱᱟᱱᱟ ᱦᱩᱱᱟᱹᱨ ᱥᱮᱨᱮᱧ, ᱜᱟᱭᱟᱱ ᱠᱚ ᱛᱟᱞᱟᱛᱮ ᱢᱟᱹᱱᱢᱤ ᱨᱟᱹᱥᱠᱟᱹ ᱦᱚᱸᱠᱚ ᱵᱷᱩᱸᱡᱟᱹᱣ ᱫᱟᱲᱮᱭᱟᱜᱼᱟ᱾ ᱞᱟᱹᱭ ᱜᱟᱱᱚᱜᱼᱟ, ᱫᱤᱥᱩᱣᱟᱨᱤ ᱫᱤᱥᱚᱢ ᱨᱮ ᱢᱟᱹᱱᱢᱤ ᱠᱚ ᱟᱯᱲᱮᱭᱟᱜ ᱦᱚᱠ ᱟᱹᱭᱫᱟᱹᱨ ᱠᱟᱛᱷᱟ ᱠᱚ ᱵᱟᱰᱟᱭ ᱧᱟᱢ ᱠᱟᱛᱮ, ᱫᱮᱥ ᱫᱤᱥᱚᱢ ᱨᱮᱱᱟᱜ ᱰᱚᱜᱚᱨ ᱠᱚ ᱵᱟᱰᱟᱭ ᱧᱟᱢ ᱠᱟᱛᱮ, ᱨᱟᱹᱥᱠᱟᱹ ᱵᱷᱩᱸᱡᱟᱹᱣ ᱛᱟᱞᱟᱛᱮ ᱥᱩᱞᱩᱠ ᱱᱤᱨᱟᱹᱭ ᱛᱮ ᱵᱟᱧᱪᱟᱜ ᱰᱟᱦᱟᱨ ᱠᱚ ᱧᱟᱢ ᱫᱟᱲᱮᱭᱟᱜᱼᱟ᱾ ᱱᱤᱛᱚᱜ ᱫᱚ ᱨᱮᱰᱤᱭᱳ ᱢᱟᱦᱟ ᱨᱮᱱᱟᱜ ᱱᱮᱥᱟᱜ ᱛᱷᱤᱢ ᱵᱟᱵᱚᱫ ᱛᱮ ᱞᱟᱹᱭ ᱦᱩᱭᱩᱜ ᱠᱟᱱᱟ᱾ ᱛᱷᱤᱢ ᱫᱚ ᱨᱮᱰᱤᱭᱳ ᱫᱚ ᱡᱤᱭᱚᱱᱮ ᱵᱟᱧᱪᱟᱣᱟ᱾ ᱦᱟᱦᱟᱲᱟᱜ ᱜᱮ ᱟᱴᱠᱟᱨᱚᱜ ᱠᱟᱱᱟ, ᱦᱮᱸ ᱥᱮ? ᱨᱮᱰᱤᱭᱳ ᱫᱚ ᱡᱤᱭᱚᱱ ᱫᱚ ᱪᱤᱠᱟᱹᱛᱮᱭ ᱵᱟᱧᱪᱟᱣᱟ? ᱱᱚᱝᱠᱟᱱ ᱠᱩᱠᱞᱤ ᱢᱚᱱᱮᱨᱮ ᱥᱮᱴᱮᱨᱚᱜ ᱠᱟᱱᱟ᱾ ᱫᱷᱟᱹᱨᱛᱤ ᱨᱮᱱᱟᱜ ᱦᱚᱭ ᱦᱤᱸᱥᱤᱫ ᱥᱮᱫ ᱵᱚᱱ ᱫᱤᱥᱟᱹ ᱞᱮᱠᱷᱟᱱ ᱧᱮᱞᱟᱵᱚᱱ, ᱟᱭᱢᱟ ᱚᱠᱛᱚ ᱜᱮ ᱯᱨᱚᱠᱨᱤᱛᱤ ᱨᱮᱱᱟᱜ ᱫᱷᱟᱱᱫᱷᱟᱥᱮᱨ ᱛᱮ ᱢᱟᱹᱱᱢᱤ ᱢᱩᱦᱤᱢ ᱨᱮᱠᱚ ᱯᱟᱲᱟᱜ ᱠᱟᱱᱟ᱾ ᱯᱨᱚᱠᱨᱤᱛᱤ ᱨᱮᱱᱟᱜ ᱫᱷᱟᱱᱫᱷᱟᱥᱮᱨ ᱞᱟᱹᱭ ᱛᱮᱫᱚ ᱡᱮᱞᱮᱠᱟ ᱵᱟᱱ ᱫᱟᱜ, ᱵᱷᱩᱧᱪᱟᱹᱞ, ᱟᱠᱟᱞ, ᱫᱚᱨᱭᱟ ᱰᱷᱮᱣ ᱨᱮᱱᱟᱜ ᱩᱛᱷᱟᱹᱞ ᱯᱟᱛᱷᱟᱞ ᱮᱢᱟᱱ᱾ ᱵᱟᱰᱟᱭ ᱜᱮᱭᱟᱵᱚᱱ ᱜᱮ, ᱫᱚᱨᱭᱟ ᱨᱮ ᱞᱟᱹᱣᱠᱟᱹ ᱟᱛᱮ ᱦᱟᱹᱠᱩ ᱥᱟᱵ ᱠᱚ ᱪᱟᱞᱟᱜᱼᱟ᱾ ᱱᱚᱣᱟ ᱜᱮ ᱛᱟᱠᱚ ᱟᱯᱟᱥᱩᱞᱟᱜ ᱰᱟᱦᱟᱨ᱾ ᱵᱟᱝ ᱵᱟᱰᱟᱭ ᱠᱟᱛᱮ ᱟᱭᱢᱟ ᱠᱚᱜᱮ ᱱᱚᱝᱠᱟ ᱦᱟᱹᱠᱩ ᱥᱟᱵ ᱪᱟᱞᱟᱣ ᱚᱠᱛᱮ ᱫᱚᱨᱭᱟ ᱰᱷᱮᱣ ᱨᱮᱱᱟᱜ ᱩᱛᱷᱟᱹᱞ ᱯᱟᱛᱟᱞ ᱛᱮ ᱢᱩᱦᱤᱢ ᱨᱮᱠᱚ ᱯᱟᱲᱟᱜᱼᱟ᱾ ᱫᱤᱥᱟᱹ ᱵᱟᱝ ᱛᱟᱦᱮᱱ ᱛᱟᱠᱚᱣᱟ ᱪᱮᱫ ᱠᱚ ᱪᱤᱠᱟᱹᱭᱟ᱾ ᱞᱟᱹᱭᱮᱱ ᱢᱩᱦᱤᱢ ᱠᱚᱨᱮ ᱢᱟᱹᱱᱢᱤ ᱡᱤᱣᱤ ᱠᱚ ᱵᱟᱧᱪᱟᱣ ᱫᱟᱲᱮᱭᱟᱜᱼᱟ ᱨᱮᱰᱤᱭᱳ ᱰᱚᱜᱚᱨ ᱛᱟᱞᱟᱛᱮ᱾ ᱨᱮᱰᱤᱭᱳ ᱰᱚᱜᱚᱨ ᱛᱟᱞᱟᱛᱮ ᱥᱚᱨᱠᱟᱨ ᱯᱟᱦᱴᱟ ᱠᱷᱚᱱ ᱥᱚᱯᱚᱦᱚᱫ ᱞᱟᱹᱜᱤᱫ ᱠᱚ ᱞᱟᱦᱟ ᱦᱤᱡᱩᱜᱼᱟ᱾ ᱢᱩᱦᱤᱢ ᱨᱮ ᱯᱟᱲᱟᱣ ᱟᱠᱟᱱ ᱦᱚᱲ ᱡᱚᱢᱟᱜ ᱧᱩᱣᱟᱜ, ᱞᱩᱜᱽᱲᱤ ᱠᱤᱪᱨᱤᱡ ᱥᱚᱨᱠᱟᱨ ᱵᱟᱝᱠᱷᱟᱱ ᱵᱮᱥᱚᱨᱠᱟᱨ ᱯᱟᱦᱴᱟ ᱠᱷᱚᱱ ᱮᱢ ᱠᱟᱛᱮ ᱡᱤᱣᱤ ᱠᱚ ᱵᱟᱧᱪᱟᱣᱟ᱾ ᱵᱷᱩᱧᱪᱟᱹᱞ ᱨᱮ ᱨᱟᱹᱯᱩᱫ ᱚᱲᱟᱜ ᱛᱮ ᱛᱮᱱ ᱦᱚᱲ ᱫᱳᱜ ᱠᱟᱛᱮ ᱡᱤᱣᱤ ᱠᱚ ᱵᱟᱧᱪᱟᱣᱟ᱾ ᱥᱟᱱᱟᱢᱟᱜ ᱜᱮ ᱦᱩᱭᱩᱜᱼᱟ ᱨᱮᱰᱤᱭᱳ ᱰᱚᱜᱚᱨ ᱨᱮᱱᱟᱜ ᱚᱨᱥᱚᱝ ᱛᱮ᱾ ᱱᱚᱝᱠᱟ ᱠᱟᱛᱮ ᱜᱮ ᱨᱮᱰᱤᱭᱳ ᱡᱤᱣᱤᱭ ᱵᱟᱧᱪᱟᱣᱟ᱾ ᱤᱱᱟᱹᱛᱮ ᱨᱮᱰᱤᱭᱳ ᱜᱟᱛᱮ ᱫᱚ ᱟᱞᱚᱢ ᱦᱤᱲᱤᱧᱮᱭᱟ, ᱟᱞᱚᱢ ᱥᱟᱦᱟᱭᱮᱭᱟ, ᱵᱤᱪᱠᱚᱢ ᱟᱨᱦᱚᱸ ᱜᱟᱹᱦᱤᱨ ᱥᱟᱹᱜᱟᱹᱭ ᱛᱮᱭᱟᱨ ᱢᱮ᱾ ᱫᱷᱟᱹᱨᱛᱤ ᱡᱟᱠᱟᱛ ᱨᱮᱰᱤᱭᱳ ᱢᱟᱦᱟ ᱵᱟᱵᱚᱛ ᱞᱟᱹᱭ ᱠᱮᱫᱟᱭ ᱯᱚᱨᱤᱢᱚᱞ ᱦᱮᱢᱵᱽᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱱᱟᱜ ᱫᱚᱥᱟᱨ ᱠᱷᱮᱯ ᱩᱛᱛᱚᱨᱟᱠᱷᱚᱸᱰ ᱟᱨ ᱜᱳᱣᱟ ᱨᱮ ᱢᱤᱫ ᱫᱚᱯᱷᱟ ᱛᱮ ᱜᱟᱯᱟᱱᱚᱜ ᱵᱷᱳᱴ ᱟᱛᱟᱝᱚᱜᱼᱟ᱾ ᱚᱱᱟ ᱞᱟᱹᱜᱤᱫ ᱛᱮ ᱯᱨᱚᱪᱟᱨ ᱚᱵᱷᱤᱡᱟᱱ ᱦᱚᱞᱟ ᱜᱮ ᱢᱩᱪᱟᱹᱫ ᱟᱠᱟᱱᱟ᱾ ᱩᱛᱛᱚᱨᱟᱠᱷᱚᱸᱰ ᱨᱮ ᱦᱚᱞᱟᱱᱚᱜ ᱯᱨᱚᱪᱟᱨ ᱨᱮᱱᱟᱜ ᱢᱩᱪᱟᱹᱫ ᱢᱟᱦᱟ ᱨᱮ ᱦᱮᱵᱷᱤᱣᱮᱴ ᱱᱮᱛᱟ ᱱᱮᱛᱨᱤ ᱠᱚ ᱟᱠᱚᱨᱮᱱ ᱫᱚᱞ ᱨᱮᱱ ᱨᱟᱹᱥᱤᱭᱟᱹ ᱞᱮᱠᱟᱛᱮ ᱵᱷᱳᱴᱟᱨ ᱠᱚᱣᱟᱜ ᱢᱚᱱᱮ ᱡᱤᱛᱠᱟᱹᱨ ᱨᱮᱱᱟᱜ ᱠᱚ ᱨᱤᱠᱟᱹ ᱠᱮᱫᱟ᱾ ᱡᱩᱫᱟᱹ ᱡᱩᱫᱟᱹ ᱡᱟᱭᱜᱟ ᱨᱮᱠᱚ ᱯᱨᱚᱪᱟᱨ ᱠᱮᱫᱟ᱾ ᱜᱳᱣᱟ ᱨᱮ ᱜᱟᱯᱟᱱᱚᱜ 40 ᱜᱚᱴᱟᱝ ᱜᱚᱴᱟᱝ ᱟᱥᱚᱱ ᱨᱮ 82 ᱡᱚᱱᱟ ᱱᱤᱨᱫᱚᱞ ᱥᱟᱶᱛᱮ 301 ᱡᱚᱱᱟ ᱨᱟᱹᱥᱤᱭᱟᱹᱣᱟᱜ ᱵᱷᱟᱜᱽᱜᱚ ᱴᱷᱟᱲᱚ ᱜᱚᱴᱟᱜᱼᱟ᱾ ᱚᱸᱰᱮᱱ ᱢᱩᱠᱷᱤᱭᱟᱹ ᱵᱟᱪᱷᱱᱟᱣᱱᱤ ᱚᱯᱷᱤᱥᱟᱨ ᱥᱨᱤ ᱠᱩᱱᱟᱞ ᱮ ᱥᱚᱫᱚᱨ ᱟᱠᱟᱫᱟ ᱡᱮ ᱦᱚᱞᱟ ᱥᱤᱸᱜᱟᱹᱲ 6 ᱴᱟᱲᱟᱝ ᱠᱷᱚᱱ ᱜᱟᱯᱟ ᱥᱤᱸᱜᱟᱹᱲ 6 ᱴᱟᱲᱟᱝ ᱫᱷᱟᱹᱵᱤᱡ ᱛᱮ ᱯᱚᱱᱚᱛ ᱨᱮ 144 ᱫᱷᱟᱨᱟ ᱡᱟᱹᱨᱤ ᱟᱠᱟᱱᱟ᱾ ᱩᱛᱛᱚᱨ ᱯᱨᱚᱫᱮᱥ ᱨᱮᱭᱟᱜ ᱟᱨᱮ ᱜᱚᱴᱟᱝ ᱡᱮᱞᱟ ᱨᱮᱭᱟᱜ 55 ᱜᱚᱴᱟᱝ ᱟᱥᱚᱱ ᱨᱮ ᱜᱟᱯᱟᱱᱚᱜ ᱫᱚᱥᱟᱨ ᱠᱷᱮᱯᱟᱜ ᱵᱷᱳᱴ ᱟᱛᱟᱝᱚᱜᱼᱟ᱾ ᱥᱟᱨᱮᱡ ᱢᱚᱬᱮ ᱠᱷᱮᱯᱟᱜ ᱵᱷᱳᱴ ᱨᱮ ᱞᱟᱹᱜᱤᱫ ᱛᱮ ᱡᱩᱫᱟᱹ ᱡᱩᱫᱟᱹ ᱨᱟᱡᱽᱟᱹᱨᱤ ᱫᱚᱞ ᱠᱚ ᱟᱹᱰᱤ ᱠᱟᱡᱟᱠ ᱛᱮ ᱯᱨᱚᱪᱟᱨ ᱚᱵᱷᱤᱡᱟᱱ ᱠᱚ ᱪᱟᱞᱟᱣᱮᱫ ᱠᱟᱱᱟ᱾ ᱦᱚᱞᱟᱱᱚᱜ ᱦᱩᱭᱮᱱ ᱯᱩᱱᱭᱟ ᱱᱟᱜᱟᱨ ᱢᱟᱰᱮᱨᱟᱜ ᱵᱷᱳᱴ ᱨᱮ ᱚᱠᱟ ᱨᱮᱦᱚᱸ ᱡᱟᱦᱟᱱᱟᱜ ᱫᱚᱦᱲᱟ ᱵᱟᱪᱷᱱᱟᱣ ᱨᱮᱱᱟᱜ ᱞᱟᱹᱠᱛᱤ ᱵᱟᱹᱱᱩᱜ ᱟᱠᱟᱫᱟ ᱢᱮᱱᱛᱮ ᱠᱚᱢᱤᱥᱚᱱᱟᱜ ᱠᱷᱚᱵᱚᱨ ᱨᱮ ᱥᱚᱫᱚᱨ ᱟᱠᱟᱱᱟ᱾ ᱟᱥᱟᱱᱥᱳᱞ ᱱᱟᱜᱟᱨ ᱢᱟᱰᱮᱨᱟᱜ ᱵᱟᱨᱭᱟ ᱵᱩᱛᱷ ᱨᱮ ᱦᱚᱞᱟᱱᱚᱜ ᱢᱚᱬᱮ ᱜᱚᱴᱟᱝ ᱤᱵᱷᱤᱮᱢ ᱵᱤᱱᱚᱥᱴᱚ ᱞᱮᱱᱟ, ᱢᱮᱱᱠᱷᱟᱱ ᱯᱚᱱᱚᱛ ᱵᱟᱪᱷᱚᱱ ᱠᱚᱢᱤᱥᱚᱱᱟᱨ ᱛᱩᱱᱠᱷᱤ ᱛᱟᱱᱟᱪ ᱠᱟᱛᱮ ᱧᱮᱞ ᱛᱟᱭᱚᱢ ᱠᱟᱛᱮ ᱜᱮ ᱧᱤᱫᱟᱹ ᱜᱮ ᱥᱚᱫᱚᱨ ᱟᱠᱟᱫᱟᱭ, ᱱᱟᱣᱟ ᱠᱟᱨᱛᱮ ᱵᱷᱳᱴ ᱠᱚᱨᱟᱣ ᱨᱮᱱᱟᱜ ᱞᱟᱹᱠᱛᱤ ᱵᱟᱹᱱᱩᱜ ᱟᱠᱟᱫᱟ᱾ ᱠᱚᱢᱤᱥᱚᱱᱟᱨ ᱢᱟᱱᱚᱛᱟᱱ ᱥᱚᱣᱨᱚᱵᱷ ᱫᱟᱥ ᱥᱚᱫᱚᱨ ᱟᱠᱟᱫᱟᱭ ᱡᱮ ᱦᱟᱸᱰᱮ ᱱᱟᱰᱮ ᱢᱤᱫ ᱵᱟᱨ ᱡᱟᱭᱜᱟ ᱨᱮ ᱵᱮᱵᱟᱹᱲᱤᱡ ᱜᱷᱚᱴᱚᱱ ᱠᱚ ᱵᱮᱜᱚᱨ ᱛᱮ ᱯᱩᱱᱭᱟ ᱯᱩᱱᱚᱨ ᱱᱤᱜᱚᱢ ᱨᱮᱱᱟᱜ ᱵᱷᱳᱴ ᱫᱚ ᱱᱟᱭ ᱱᱟᱯᱟᱭ ᱛᱮᱜᱮ ᱦᱩᱭ ᱟᱠᱟᱱᱟ᱾ ᱵᱷᱳᱴ ᱨᱮᱱᱟᱜ ᱦᱟᱨ ᱫᱚ ᱥᱟᱭᱠᱟᱲᱟ 72 ᱦᱟᱹᱴᱤᱧ ᱵᱷᱳᱴᱟᱨ ᱵᱷᱳᱴ ᱠᱚ ᱮᱢ ᱟᱠᱟᱫᱟ᱾ ᱥᱤᱞᱤᱜᱩᱲᱤ, ᱟᱥᱟᱱᱥᱳᱞ, ᱪᱚᱱᱫᱚᱱᱱᱚᱜᱚᱨ ᱟᱨ ᱵᱤᱫᱷᱟᱱᱱᱚᱜᱚᱨ ᱱᱟᱜᱟᱨ ᱢᱟᱰᱮᱨᱟᱜ ᱟᱛᱟᱝ ᱵᱷᱳᱴ ᱫᱚ ᱜᱟᱯᱟᱱᱚᱜ ᱞᱮᱠᱷᱟᱜᱼᱟ᱾ ᱦᱚᱞᱟᱱᱚᱜ ᱵᱷᱳᱴ ᱯᱚᱨᱵᱚ ᱢᱮᱴᱟᱣ ᱛᱟᱭᱚᱢ ᱠᱷᱚᱱ ᱜᱮ ᱞᱮᱠᱷᱟᱭ ᱨᱮᱱᱟᱜ ᱠᱟᱹᱢᱤ ᱦᱚᱨᱟ ᱮᱦᱚᱵ ᱟᱠᱟᱱᱟ᱾ ᱵᱤᱫᱷᱟᱱᱱᱚᱜᱚᱨ ᱨᱮ 41 ᱜᱚᱴᱟᱝ ᱣᱟᱨᱰ ᱨᱮᱱᱟᱜ ᱵᱷᱳᱴ ᱞᱮᱠᱷᱟᱜᱼᱟ᱾ ᱯᱮᱭᱟ ᱠᱮᱱᱫᱨᱚ ᱨᱮ ᱟᱥᱟᱱᱥᱳᱞ, ᱥᱤᱞᱤᱜᱩᱲᱤ ᱟᱨ ᱪᱚᱱᱫᱚᱱᱱᱚᱜᱚᱨ ᱨᱮ ᱵᱷᱳᱴ ᱞᱮᱠᱷᱟᱜᱼᱟ ᱢᱤᱢᱤᱫᱴᱟᱝ ᱠᱟᱛᱮ ᱡᱟᱭᱜᱟ ᱨᱮ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱯᱚᱱᱚᱛ ᱵᱤᱫᱷᱟᱱ ᱥᱚᱵᱷᱟ ᱨᱮᱱᱟᱜ ᱚᱫᱷᱤᱵᱮᱥᱚᱱ ᱵᱮᱱᱚᱱᱰᱟ ᱚᱠᱛᱮᱱᱟᱝ ᱫᱷᱟᱹᱵᱤᱡ ᱛᱮ ᱛᱷᱟᱠᱫᱟᱢᱟ ᱫᱚᱦᱚ ᱠᱮᱫᱼᱟ᱾ ᱦᱚᱞᱟ ᱠᱷᱚᱱ ᱜᱮ ᱱᱚᱣᱟ ᱥᱤᱫᱽᱫᱷᱟᱱᱛᱚ ᱫᱚ ᱠᱟᱹᱢᱤ ᱨᱮ ᱞᱟᱹᱜᱩ ᱟᱠᱟᱱᱟ᱾ ᱥᱚᱝᱵᱤᱫᱷᱟᱱ ᱨᱮᱭᱟᱜ 174 ᱱᱚᱢᱵᱚᱨ ᱫᱷᱟᱨᱟ ᱞᱮᱠᱟᱨᱮ ᱟᱡᱟᱜ ᱠᱷᱮᱢᱚᱛᱟ ᱯᱨᱚᱭᱳᱜᱽ ᱠᱟᱛᱮ ᱜᱮ ᱱᱚᱣᱟ ᱚᱫᱷᱤᱵᱮᱥᱚᱱ ᱛᱷᱟᱠᱫᱟᱢᱟ ᱫᱚᱦᱚᱭᱮᱱᱟ ᱢᱮᱱᱛᱮ ᱯᱚᱱᱚᱛ ᱜᱚᱢᱠᱮ ᱢᱤᱫ ᱴᱩᱭᱤᱴ ᱵᱟᱨᱛᱮ ᱨᱮᱭ ᱥᱚᱫᱚᱨ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 44,877 ᱡᱚᱱᱟ ᱠᱚ ᱞᱚᱦᱚᱡᱩᱨᱤ ᱟᱠᱟᱱᱟ᱾ ᱛᱮᱦᱮᱧ ᱥᱮᱛᱟᱜ ᱨᱮᱱᱟᱜ ᱥᱟᱥᱛᱷᱚ ᱢᱚᱱᱛᱨᱚᱠᱟᱜ ᱵᱩᱞᱮᱴᱤᱱ ᱞᱮᱠᱟᱨᱮ ᱱᱤᱭᱟᱹ ᱚᱠᱛᱮ ᱨᱮᱠᱚ ᱵᱮᱥ ᱟᱠᱟᱱᱟ 1,17,591 ᱡᱚᱱᱟ, ᱜᱚᱡ ᱟᱠᱟᱱᱟ ᱠᱚ 684 ᱡᱚᱱᱟ᱾ ᱞᱚᱦᱚᱡᱩᱨᱤ ᱨᱮᱱᱟᱜ ᱦᱟᱨ ᱠᱤᱪᱷᱩᱴᱟ ᱠᱚᱢ ᱠᱟᱛᱮ ᱦᱩᱭ ᱟᱠᱟᱱᱟ 9.1 ᱦᱟᱹᱴᱤᱧ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱨ ᱜᱚᱡ ᱞᱮᱠᱷᱟ ᱟᱨᱦᱚᱸ ᱠᱚᱢᱟᱣ ᱟᱠᱟᱱᱟ᱾ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ 672 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 1347 ᱡᱚᱱᱟ, ᱜᱚᱡ ᱟᱠᱟᱱᱟ ᱠᱚ 25 ᱡᱚᱱᱟ᱾ ᱵᱮᱥᱚᱜ ᱨᱮᱱᱟᱜ ᱦᱟᱨ 98.29 ᱦᱟᱹᱴᱤᱧ᱾ ᱜᱚᱴᱟ ᱫᱩᱱᱤᱭᱟᱹ ᱡᱟᱠᱟᱛ ᱨᱮ ᱛᱮᱦᱮᱧ ᱵᱤᱥᱥᱚ ᱵᱮᱛᱟᱨ ᱫᱤᱵᱚᱥ ᱯᱟᱞᱟᱣᱚᱜ ᱠᱟᱱᱟ᱾ ᱯᱟᱨᱚᱢ ᱟᱠᱟᱱ 2011 ᱥᱟᱞ ᱨᱮ ᱤᱭᱩᱱᱮᱥᱠᱳ ᱱᱚᱣᱟ ᱢᱟᱦᱟ ᱫᱚ ᱥᱤᱠᱨᱤᱛᱤᱭ ᱮᱢ ᱟᱠᱟᱫᱟ᱾ ᱛᱟᱭᱚᱢ ᱛᱮ ᱫᱮᱥ ᱢᱟᱦᱟᱞ ᱨᱮᱭᱟᱜ ᱥᱟᱫᱷᱟᱨᱚᱱ ᱯᱚᱨᱤᱥᱚᱫᱽ ᱨᱮ 2012 ᱥᱟᱞ ᱨᱮ ᱚᱱᱟ ᱫᱚ ᱦᱮᱸᱥᱟᱭ ᱟᱠᱟᱱᱟ᱾ ᱤᱭᱩᱱᱮᱥᱠᱳ ᱦᱟᱜ ᱢᱚᱛ ᱛᱮ ᱜᱚᱱᱚᱛᱟᱱᱛᱨᱤᱠ ᱢᱚᱛ ᱮᱱᱮᱯᱮᱢ ᱟᱨ ᱢᱟᱱᱚᱵᱚᱛᱟᱨ ᱵᱟᱨᱛᱮ ᱯᱟᱥᱱᱟᱣ ᱠᱟᱜ ᱨᱮᱱᱟᱜ ᱚᱛᱛᱚᱱᱛᱚ ᱥᱚᱠᱛᱤᱥᱟᱞᱤ ᱢᱟᱫᱽᱫᱷᱚᱢ ᱦᱩᱭᱩᱜ ᱠᱟᱱᱟ ᱱᱚᱣᱟ ᱵᱮᱛᱟᱨ᱾ ᱱᱮᱥᱚᱜ ᱱᱚᱣᱟ ᱨᱮᱱᱟᱜ ᱢᱩᱲᱩᱫ ᱵᱷᱟᱵᱽᱱᱟ ᱫᱚ ᱨᱮᱰᱤᱭᱳ ᱳ ᱵᱤᱥᱥᱟᱥ᱾ ᱟᱠᱟᱥᱵᱟᱱᱤ ᱨᱮᱱ ᱯᱨᱤᱱᱥᱤᱯᱟᱞ ᱰᱤᱨᱮᱠᱴᱚᱨ ᱡᱮᱱᱟᱨᱮᱞ ᱮᱱ ᱵᱷᱮᱱᱩᱫᱷᱚᱨ ᱨᱮᱰᱰᱤ ᱢᱮᱱ ᱟᱠᱟᱫᱟᱭ, ᱟᱠᱟᱥᱵᱟᱱᱤ ᱠᱚᱭᱮᱠ ᱵᱚᱪᱷᱚᱨ ᱫᱷᱩᱨᱤᱭᱟᱹ ᱟᱡᱟᱜ ᱯᱟᱹᱛᱭᱟᱹᱣ ᱮ ᱵᱟᱹᱡᱟᱹᱭ ᱫᱚᱦᱚ ᱟᱠᱟᱫᱟ᱾ ᱱᱚᱣᱟ ᱨᱮᱱᱟᱜ ᱯᱩᱨᱟᱹ ᱠᱨᱤᱛᱤᱛᱛᱚ ᱫᱚ ᱠᱟᱹᱢᱤᱭᱟᱹ ᱟᱨ ᱥᱚᱦᱚᱡᱳᱜᱤ ᱠᱚ ᱡᱩᱫᱟᱹ ᱡᱩᱫᱟᱹ ᱟᱠᱷᱲᱟ ᱟᱨ ᱵᱩᱞᱮᱴᱤᱱ ᱨᱮ ᱱᱤᱨᱚᱞᱚᱥ ᱯᱚᱨᱤᱥᱨᱚᱢ ᱛᱟᱞᱟᱛᱮ ᱩᱱᱠᱩ ᱨᱮᱰᱤᱭᱳ ᱩᱪᱪᱚ ᱢᱟᱱ ᱵᱤᱥᱥᱚ ᱨᱮᱱᱟᱜ ᱫᱚᱨᱵᱟᱨ ᱨᱮᱠᱚ ᱥᱟᱵ ᱨᱟᱠᱟᱵ ᱟᱠᱟᱫᱟ᱾ ᱵᱷᱟᱨᱚᱛ ᱟᱨ ᱳᱭᱮᱥᱴ ᱤᱱᱰᱤᱡᱽ ᱢᱩᱫᱽ ᱨᱮᱱᱟᱜ ᱯᱮᱭᱟ ᱴᱤ20 ᱢᱮᱪ ᱨᱮᱱᱟᱜ ᱥᱤᱨᱤᱡᱽ ᱨᱮ ᱥᱮᱞᱮᱫᱚᱜ ᱞᱟᱹᱜᱤᱫ ᱛᱮ ᱦᱚᱞᱟᱱᱚᱜ ᱧᱤᱫᱟᱹ ᱜᱮ ᱠᱳᱞᱠᱟᱛᱟ ᱛᱮᱠᱚ ᱦᱮᱡ ᱥᱮᱴᱮᱨ ᱟᱠᱟᱱᱟ᱾ ᱩᱰᱟᱹᱱ ᱜᱷᱟᱹᱴᱤ ᱠᱷᱚᱱ ᱵᱟᱱᱟᱨ ᱫᱚᱞ ᱨᱮᱱ ᱠᱨᱤᱠᱮᱴᱟᱨ ᱠᱚ ᱠᱚᱲᱟ ᱫᱳᱜ ᱫᱟᱨᱟᱢ ᱵᱮᱵᱚᱥᱛᱷᱟ ᱛᱟᱞᱟᱛᱮ ᱢᱤᱫᱴᱟᱝ ᱯᱟᱸᱪ ᱛᱟᱨᱟ ᱦᱳᱴᱮᱞ ᱨᱮᱠᱚ ᱤᱫᱤ ᱟᱠᱟᱫ ᱠᱚᱣᱟ᱾ ᱤᱰᱮᱱ ᱨᱮ ᱮᱸᱫᱽᱨᱟᱭᱚᱜ ᱯᱩᱭᱞᱩ ᱴᱤ20 ᱢᱮᱪ ᱦᱩᱭᱩᱜᱼᱟ᱾ ᱥᱟᱨᱮᱡ ᱵᱟᱨᱭᱟ ᱢᱮᱪ ᱫᱚ ᱥᱩᱠᱩᱨᱵᱟᱨ ᱟᱨ ᱨᱚᱵᱤᱵᱟᱨ ᱦᱩᱭᱩᱜᱼᱟ᱾ ᱜᱳᱣᱟ ᱨᱮᱱᱟᱜ ᱯᱷᱚᱛᱚᱨᱫᱟ ᱥᱴᱮᱰᱤᱭᱟᱢ ᱨᱮ ᱦᱚᱞᱟᱱᱚᱜ ᱦᱩᱭᱮᱱ ISL football match ᱨᱮ ATK Mohun ᱵᱟᱜᱟᱱ ᱫᱚ 3-1 ᱜᱳᱞ ᱛᱮ ᱱᱚᱨᱛᱷ ᱤᱥᱴ ᱤᱭᱩᱱᱟᱭᱴᱮᱰ FC ᱦᱟᱨᱟᱣ ᱠᱟᱛᱮ ᱞᱤᱜᱽ ᱞᱤᱥᱴ ᱨᱮᱱᱟᱜ ᱫᱚᱥᱟᱨ ᱴᱷᱟᱶ ᱨᱮᱭ ᱨᱟᱠᱟᱵ ᱦᱮᱡ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱟᱸᱡᱚᱢ ᱛᱟᱵᱚᱱ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱡᱩᱨᱤ ᱛᱩᱢᱫᱟᱜ ᱥᱟᱰᱮ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱚᱱᱢᱚᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱶᱦᱮᱫ ᱪᱟᱨᱪᱟ ᱞᱟᱦᱟᱭ ᱨᱮ ᱯᱟᱛᱷᱟᱢ ᱠᱚᱨᱮᱱᱟᱜ ᱮᱱᱮᱢ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱚᱱᱚᱞ ᱦᱮᱢᱵᱽᱨᱚᱢ᱾ ᱥᱟᱱᱛᱟᱲᱤ ᱥᱟᱶᱦᱮᱫ ᱛᱚᱨᱟᱣ ᱨᱟᱠᱟᱵ ᱨᱮ ᱯᱟᱛᱷᱟᱢ ᱠᱚᱨᱮᱱᱟᱜ ᱮᱱᱮᱢ᱾ ᱟᱫᱚ ᱛᱚᱨᱟᱣ ᱨᱟᱠᱟᱵ ᱥᱮ ᱦᱟᱨᱟ ᱵᱩᱨᱩᱜ ᱠᱟᱛᱷᱟ ᱥᱟᱶ ᱡᱚᱛᱚᱱ ᱡᱚᱜᱟᱣ ᱠᱟᱛᱷᱟ ᱫᱚ ᱡᱚᱯᱲᱟᱣ ᱜᱮᱭᱟ᱾ ᱡᱚᱛᱚᱱ ᱡᱚᱜᱟᱣ ᱵᱮᱜᱚᱨ ᱫᱷᱟᱹᱨᱛᱤ ᱨᱮᱱᱟᱜ ᱱᱟᱱᱟ ᱦᱩᱱᱟᱹᱨ ᱵᱮᱱᱮᱜᱟᱨ ᱵᱳᱭᱥᱤᱥᱴᱚ ᱦᱚᱸ ᱡᱤᱭᱟᱹᱲ ᱵᱟᱝ ᱛᱟᱦᱮᱱᱟ᱾ ᱱᱚᱝᱠᱟ ᱠᱟᱛᱮ ᱜᱮ ᱫᱷᱟᱹᱨᱛᱤ ᱠᱷᱚᱱ ᱟᱫ ᱟᱠᱟᱱᱟ ᱟᱭᱢᱟ ᱯᱟᱹᱨᱥᱤ, ᱞᱟᱠᱪᱟᱨ, ᱥᱚᱵᱷᱚᱛᱟ ᱮᱢᱟᱱ᱾ ᱟᱫ ᱟᱠᱟᱱᱟ ᱠᱚ ᱟᱹᱰᱤ ᱞᱮᱠᱟᱱ ᱡᱤᱵᱽ ᱡᱤᱭᱟᱹᱞᱤ᱾ ᱪᱟᱵᱟ ᱨᱮ ᱪᱟᱵᱟᱣ ᱟᱠᱟᱱᱟ ᱟᱹᱰᱤ ᱞᱮᱠᱟᱱ ᱫᱟᱨᱮ ᱱᱟᱹᱲᱤ᱾ ᱟᱫᱚᱜ ᱦᱚᱨ ᱛᱮᱭ ᱪᱟᱪᱚ ᱞᱮᱱᱟ ᱥᱟᱱᱛᱟᱲᱤ ᱯᱟᱹᱨᱥᱤ ᱦᱚᱸ᱾ ᱵᱷᱟᱥᱟᱵᱤᱫ ᱟᱪᱟᱨᱡᱚ ᱥᱩᱱᱤᱛᱤ ᱠᱩᱢᱟᱨ ᱪᱮᱴᱟᱨᱡᱤ 1920 ᱥᱟᱞ ᱨᱮ ᱢᱤᱫ ᱥᱚᱵᱷᱟ ᱨᱮᱭ ᱞᱟᱹᱭ ᱞᱮᱫᱟ ᱡᱮ ᱠᱩᱞᱜᱩᱥᱴᱷᱤ ᱨᱮᱱᱟᱜ ᱯᱟᱹᱨᱥᱤ ᱛᱮ ᱨᱚᱨᱚᱲ ᱦᱚᱲ ᱠᱚ ᱡᱟᱦᱟᱸ ᱦᱟᱨ ᱛᱮ ᱟᱨᱡᱚ ᱵᱷᱟᱥᱟ ᱠᱚᱠᱚ ᱟᱯᱱᱟᱨ ᱮᱫᱟ, ᱚᱱᱟ ᱡᱩᱫᱤ ᱵᱟᱹᱡᱟᱹᱭ ᱛᱟᱦᱮᱱᱟ, ᱛᱟᱦᱞᱮ ᱠᱷᱟᱱ 100 ᱵᱟᱝᱠᱷᱟᱱ 150 ᱥᱮᱨᱢᱟ ᱛᱮᱜᱮ ᱠᱩᱞᱜᱳᱥᱴᱷᱤ ᱨᱮᱱᱟᱜ ᱯᱟᱹᱨᱥᱤ ᱠᱚᱫᱚ ᱟᱫᱚᱜᱼᱟ᱾ ᱠᱟᱛᱷᱟ ᱫᱚ ᱟᱹᱰᱤ ᱜᱟᱱ ᱜᱮ ᱥᱟᱹᱨᱤ ᱟᱠᱟᱱ ᱛᱟᱭᱟ, ᱢᱮᱱᱠᱷᱟᱱ ᱥᱟᱱᱛᱟᱲᱤ ᱯᱟᱹᱨᱥᱤ ᱵᱤᱫᱟᱹᱞ ᱨᱮᱫᱚ ᱱᱚᱣᱟ ᱠᱟᱛᱷᱟ ᱵᱟᱝ ᱡᱚᱣᱟᱣ ᱟᱠᱟᱱ ᱛᱟᱭᱟ᱾ ᱥᱟᱱᱛᱟᱲᱤ ᱯᱟᱹᱨᱥᱤ ᱱᱤᱛ ᱞᱤᱠ ᱞᱤᱠ ᱦᱟᱨᱟᱜ ᱠᱟᱱᱟ᱾ ᱥᱟᱶᱦᱮᱫ ᱵᱟᱜᱟᱱ ᱨᱮ ᱢᱤᱫ ᱰᱚᱸᱰᱮᱠᱮᱢ ᱡᱤᱨᱟᱹᱣ ᱞᱮᱱᱠᱷᱟᱱ ᱦᱟᱢᱟᱞ ᱢᱚᱱᱮ ᱦᱚᱸ ᱨᱟᱣᱟᱞ ᱜᱚᱫᱚᱜᱼᱟ᱾ ᱡᱷᱤᱠ ᱡᱷᱚᱞ ᱡᱤᱣᱤ ᱨᱮᱦᱚᱸ ᱡᱩᱰᱟᱹᱥᱤ ᱟᱲᱟᱝ ᱟᱸᱡᱚᱢᱚᱜᱼᱟ᱾ ᱡᱷᱟᱵᱟᱨᱟᱞᱤ ᱰᱟᱹᱨ ᱞᱮᱠᱟ ᱛᱟᱨᱥᱮᱜ ᱠᱟᱱᱟ ᱥᱟᱱᱛᱟᱲᱤ ᱥᱟᱶᱦᱮᱫ᱾ ᱢᱮᱱᱠᱷᱟᱱ ᱥᱟᱶᱦᱮᱫ ᱦᱟᱨᱟ ᱵᱩᱨᱩᱭ ᱥᱮ ᱡᱚᱛᱚᱱ ᱡᱚᱜᱟᱣ ᱨᱮᱫᱚ ᱚᱠᱚᱭᱮ ᱛᱟᱦᱮᱸ ᱠᱟᱱᱟ? ᱚᱠᱚᱭᱟᱜ ᱮᱱᱮᱢ ᱫᱚ ᱵᱟᱝ ᱦᱤᱲᱤᱧᱚᱜᱼᱟ? ᱢᱤᱫ ᱠᱟᱛᱷᱟ ᱛᱮ ᱞᱟᱹᱭ ᱞᱮᱠᱷᱟᱱ, ᱯᱟᱛᱷᱟᱢ ᱠᱚᱨᱮᱱᱟᱜ ᱮᱱᱮᱢ ᱫᱚ ᱦᱤᱲᱤᱧ ᱛᱮᱦᱚᱸ ᱵᱟᱝ ᱦᱤᱲᱤᱧᱚᱜᱼᱟ᱾ ᱥᱟᱶᱦᱮᱫ ᱨᱮᱭᱟᱜ ᱱᱟᱜᱟᱢ ᱨᱮ ᱡᱩᱜᱽ ᱡᱩᱜᱽ ᱥᱚᱱᱟ ᱟᱠᱷᱚᱨ ᱛᱮᱜᱮ ᱚᱞ ᱛᱟᱦᱮᱱᱟ᱾ ᱯᱟᱛᱷᱟᱢ ᱨᱮᱱᱟᱜ ᱠᱟᱹᱢᱤ ᱠᱚᱫᱚ ᱱᱚᱝᱠᱟ ᱞᱮᱠᱟ ᱦᱟᱹᱴᱤᱧ ᱜᱟᱱᱚᱜᱼᱟ᱾ ᱢᱤᱫ ᱫᱚ ᱚᱱᱚᱞᱤᱭᱟᱹ, ᱚᱱᱚᱬᱦᱤᱭᱟᱹᱭ ᱛᱮᱭᱟᱨ ᱠᱚᱣᱟ᱾ ᱫᱚᱥᱟᱨ ᱫᱚ ᱯᱟᱹᱴᱷᱩᱣᱟᱹᱭ ᱛᱮᱭᱟᱨ ᱠᱚᱣᱟ᱾ ᱛᱮᱥᱟᱨ ᱫᱚ ᱚᱱᱚᱞᱤᱭᱟᱹ ᱟᱨ ᱯᱟᱹᱴᱷᱩᱣᱟᱹ ᱠᱚ ᱥᱤᱵᱤᱞ ᱥᱟᱹᱜᱟᱹᱭ ᱛᱮᱭ ᱛᱚᱯᱚᱞ ᱢᱤᱫ ᱠᱚᱣᱟ᱾ ᱯᱩᱱᱟᱜ ᱫᱚ ᱥᱟᱶᱛᱟ ᱰᱟᱹᱦᱤ ᱨᱮ ᱯᱟᱹᱨᱥᱤ ᱥᱟᱶᱦᱮᱫ ᱫᱩᱞᱟᱹᱲ ᱨᱮᱱᱟᱜ ᱤᱛᱟᱹᱭ ᱮᱨᱟ᱾ ᱢᱮᱱ ᱜᱟᱱᱚᱜᱼᱟ, ᱥᱟᱶᱦᱮᱫ ᱨᱮ ᱟᱸᱫᱳᱲ ᱮ ᱥᱤᱨᱡᱟᱹᱣᱟ᱾ ᱯᱟᱛᱷᱟᱢ ᱫᱚ ᱥᱟᱶᱦᱮᱫ ᱟᱸᱫᱳᱲ ᱨᱮᱭᱟᱜ ᱢᱤᱫ ᱢᱟᱨᱟᱝ ᱥᱟᱯᱟᱵ ᱠᱟᱱᱟ᱾ ᱧᱮᱞ ᱞᱮᱜᱮ ᱵᱚ, ᱪᱮᱫ ᱞᱮᱠᱟᱨᱮ ᱚᱱᱚᱞᱤᱭᱟᱹ ᱚᱱᱚᱬᱦᱤᱭᱟᱹᱭ ᱛᱮᱭᱟᱨᱮᱫ ᱠᱚᱣᱟ᱾ ᱯᱟᱛᱷᱟᱢ ᱫᱚ ᱱᱟᱱᱟ ᱦᱩᱱᱟᱹᱨ ᱥᱟᱭᱤᱡᱽ ᱛᱮ, ᱢᱮᱱᱮᱠ ᱚᱱᱚᱞ, ᱚᱱᱚᱬᱦᱮ, ᱥᱮᱨᱮᱧ, ᱠᱩᱫᱩᱢ, ᱠᱟᱹᱦᱱᱤ, ᱜᱟᱭᱟᱱ, ᱦᱩᱰᱤᱧ ᱜᱚᱞᱯᱚ, ᱞᱟᱸᱫᱟ ᱦᱟᱹᱴᱤᱧ, ᱠᱷᱚᱵᱚᱨ, ᱠᱟᱛᱷᱟ ᱜᱟᱞᱟᱝ, ᱛᱚᱨᱡᱚᱢᱟ, ᱛᱩᱞᱟᱹᱡᱚᱠᱷᱟ, ᱪᱤᱴᱷᱤ ᱮᱢᱟᱱ ᱮᱢᱟᱱ ᱛᱮ ᱥᱟᱡᱟᱜᱼᱟ᱾ ᱚᱱᱟᱛᱮ ᱥᱟᱸᱜᱮ ᱦᱚᱲ ᱥᱟᱶ ᱥᱟᱹᱜᱟᱹᱭ ᱦᱚᱸ ᱛᱚᱞ ᱦᱩᱭᱩᱜ ᱛᱟᱭᱟ ᱟᱨ ᱚᱞᱚᱜ ᱠᱟᱹᱢᱤ ᱨᱮ ᱩᱫᱽᱜᱟᱹᱣ ᱦᱚᱸ ᱮᱢᱚᱜ ᱦᱩᱭᱩᱜ ᱛᱟᱭᱟ᱾ ᱪᱮᱫᱟᱜ ᱥᱮ ᱩᱪᱷᱟᱹᱱ ᱠᱟᱹᱢᱤ ᱫᱚ ᱞᱮᱛᱟᱲ ᱫᱚᱦᱚᱭ ᱦᱩᱭᱩᱜ ᱛᱟᱭᱟ᱾ ᱚᱱᱟᱛᱮ ᱚᱱᱚᱞᱤᱭᱟᱹ ᱠᱚᱦᱚᱸ ᱛᱷᱤᱨ ᱫᱚ ᱵᱟᱭ ᱛᱟᱦᱮᱸ ᱚᱪᱚ ᱟᱠᱚᱣᱟ᱾ ᱩᱭᱦᱟᱹᱨ ᱨᱮᱭᱟᱜ ᱥᱩᱛᱟᱹᱢ ᱜᱟᱞᱟᱝ ᱟᱠᱟ ᱵᱷᱮᱫ ᱨᱮᱭ ᱫᱚᱦᱚ ᱠᱚᱣᱟ᱾ ᱱᱚᱝᱠᱟ ᱠᱟᱛᱮ ᱜᱮ ᱯᱟᱛᱷᱟᱢ ᱫᱚ ᱱᱟᱣᱟ ᱱᱟᱣᱟ ᱚᱱᱚᱞᱤᱭᱟᱹᱭ ᱛᱮᱭᱟᱨ ᱟᱵᱚᱱ ᱠᱟᱱᱟ᱾ ᱥᱟᱶᱦᱮᱫ ᱥᱤᱨᱡᱚᱱ ᱨᱮ ᱯᱟᱛᱷᱟᱢ ᱫᱚ ᱟᱹᱭᱩᱨᱤᱡ ᱞᱮᱠᱟᱭ ᱠᱟᱹᱢᱤᱭᱟ᱾ ᱥᱟᱶᱦᱮᱫ ᱪᱟᱨᱪᱟᱭ ᱡᱤᱭᱟᱹᱣ ᱫᱚᱦᱚᱭᱟ ᱯᱟᱛᱷᱟᱢ ᱜᱮ᱾ ᱯᱟᱹᱴᱷᱩᱣᱟᱹ ᱛᱮᱭᱟᱨ ᱠᱚ ᱵᱤᱫᱟᱹᱞ ᱦᱚᱸ ᱥᱚᱦᱚᱡᱽ ᱛᱮ ᱯᱟᱹᱴᱷᱩᱣᱟᱹ ᱴᱷᱮᱱ ᱥᱮᱴᱮᱨᱚᱜ ᱞᱟᱹᱜᱤᱫ ᱛᱮ ᱯᱩᱛᱷᱤ ᱠᱚ ᱞᱮᱠᱟ ᱰᱷᱮᱨ ᱫᱚ ᱵᱟᱭ ᱫᱟᱢᱚᱜᱼᱟ᱾ ᱚᱞᱯᱚ ᱫᱟᱢ ᱛᱮ ᱱᱟᱱᱟ ᱦᱩᱱᱟᱹᱨ ᱨᱟᱥᱟ ᱠᱚ ᱧᱟᱢ ᱛᱮ ᱦᱟᱛᱟᱣ ᱞᱟᱹᱜᱤᱫ ᱦᱚᱲ ᱦᱚᱸᱠᱚ ᱞᱟᱦᱟ ᱦᱤᱡᱩᱜᱼᱟ᱾ ᱟᱨ ᱨᱟᱥᱟ ᱢᱤᱫ ᱫᱷᱟᱣ ᱠᱚ ᱪᱮᱯᱮᱡ ᱞᱮᱠᱷᱟᱱ ᱛᱮᱛᱟᱝ ᱫᱚ ᱟᱨᱦᱚᱸᱭ ᱥᱟᱨᱥᱟᱣ ᱛᱟᱠᱚᱣᱟ᱾ ᱚᱱᱟᱛᱮ ᱫᱚᱥᱟᱨ ᱞᱮᱠᱷᱟ ᱛᱤᱥ ᱠᱚ ᱧᱟᱢᱟ, ᱚᱱᱟ ᱠᱚᱭᱚᱜ ᱦᱚᱨ ᱨᱮᱠᱚ ᱛᱟᱦᱮᱱᱟ᱾ ᱯᱟᱹᱴᱷᱩᱣᱟᱹᱣᱟᱜ ᱠᱟᱛᱷᱟ ᱦᱚᱸ ᱞᱩᱛᱩᱨ ᱵᱤᱫ ᱟᱛᱮᱭ ᱟᱸᱡᱚᱢᱟ᱾ ᱪᱤᱴᱷᱤ ᱠᱚᱭ ᱥᱚᱫᱚᱨ ᱛᱟᱠᱚᱣᱟ᱾ ᱱᱚᱝᱠᱟ ᱠᱟᱛᱮ ᱯᱟᱹᱴᱷᱩᱣᱟᱹ ᱢᱟᱭ ᱛᱮᱭᱟᱨ ᱟᱠᱟᱱ ᱜᱮ, ᱵᱟᱹᱭ ᱵᱟᱹᱭᱛᱮ ᱚᱞᱚᱜ ᱦᱚᱨ ᱛᱮᱦᱚᱸᱭ ᱰᱟᱦᱟᱨᱟᱣ ᱜᱚᱫ ᱠᱟᱠᱚᱣᱟ᱾ ᱪᱤᱴᱷᱤ ᱛᱟᱞᱟᱛᱮ ᱚᱱᱚᱞᱤᱭᱟᱹ ᱥᱟᱶ ᱮ ᱨᱚᱯᱚᱲ ᱚᱪᱚ ᱠᱚᱣᱟ ᱟᱨ ᱚᱱᱚᱞᱤᱭᱟᱹ ᱥᱟᱶ ᱯᱟᱹᱴᱷᱩᱣᱟᱹᱣᱟᱜ ᱥᱟᱹᱜᱟᱹᱭ ᱫᱚᱭ ᱛᱚᱞ ᱩᱨᱤᱡᱟ᱾ ᱥᱟᱶᱦᱮᱫ ᱥᱟᱠᱟᱢ ᱥᱮ ᱯᱟᱛᱷᱟᱢ ᱫᱚ ᱪᱟᱦᱮ ᱟᱯᱱᱟᱨ ᱵᱟᱧᱪᱟᱜ ᱞᱟᱹᱜᱤᱫ ᱦᱩᱭᱩᱜ ᱟᱨ ᱡᱟᱹᱛᱤ ᱛᱚᱨᱟᱣ ᱞᱟᱹᱜᱤᱫ ᱦᱩᱭᱩᱜ, ᱥᱟᱶᱛᱟ ᱰᱟᱹᱦᱤ ᱨᱮ ᱯᱟᱹᱨᱥᱤ ᱥᱟᱶᱦᱮᱫ ᱫᱩᱞᱟᱹᱲ ᱨᱮᱱᱟᱜ ᱤᱛᱟᱹ ᱫᱚ ᱮᱨ ᱛᱮᱜᱮ ᱦᱩᱭᱩᱜ ᱛᱟᱭᱟ᱾ ᱟᱨ ᱚᱱᱟ ᱛᱮᱜᱮ ᱛᱚ ᱯᱟᱹᱨᱥᱤ ᱵᱟᱧᱪᱟᱣ ᱨᱮᱭᱟᱜ ᱟᱸᱫᱳᱲ ᱛᱮᱭᱟᱨ ᱮᱱᱟ᱾ ᱡᱷᱤᱡ ᱛᱮᱦᱚᱸ ᱡᱷᱤᱡ ᱮᱱᱟ ᱥᱚᱝᱵᱤᱫᱷᱟᱱ ᱨᱮᱭᱟᱜ ᱯᱟᱹᱨᱥᱤ ᱵᱟᱠᱷᱳᱞ, ᱵᱚᱞᱚᱭᱮᱱᱟᱭ ᱥᱟᱱᱛᱟᱲᱤ᱾ ᱚᱱᱚᱞᱤᱭᱟᱹ ᱠᱚ ᱚᱞᱚᱜ ᱨᱮ ᱟᱨᱦᱚᱸ ᱩᱫᱽᱜᱟᱹᱣ ᱠᱚ ᱧᱟᱢ ᱠᱮᱫᱟ᱾ ᱥᱟᱶᱦᱮᱫ ᱦᱚᱸ ᱩᱱᱟᱹᱜ ᱜᱮ ᱦᱟᱨᱟ ᱪᱟᱞᱟᱜ ᱠᱟᱱᱟ᱾ ᱱᱚᱣᱟ ᱜᱮᱛᱚ ᱯᱟᱛᱷᱟᱢ ᱨᱮᱱᱟᱜ ᱡᱚᱛᱷᱟᱛ ᱠᱟᱹᱢᱤ᱾ ᱯᱟᱛᱷᱟᱢ ᱠᱚ ᱢᱮᱱᱟᱜ ᱛᱮᱜᱮ ᱥᱟᱶᱦᱮᱫ ᱞᱮᱠᱷᱟ ᱡᱚᱠᱷᱟ ᱨᱮ ᱡᱮᱞᱮᱠᱟ ᱥᱟᱸᱜᱮ ᱪᱟᱞᱟᱜ ᱠᱟᱱᱟ, ᱚᱱᱠᱟ ᱜᱮ ᱥᱟᱶᱦᱮᱫ ᱨᱮᱱᱟᱜ ᱜᱩᱱᱚᱜᱚᱛᱚ ᱢᱟᱹᱱ ᱦᱚᱸ ᱰᱷᱮᱨᱚᱜ ᱠᱟᱱᱟ᱾ ᱯᱟᱛᱷᱟᱢ ᱨᱮᱫᱚ ᱚᱞ ᱠᱚ ᱛᱩᱞᱟᱹ ᱡᱚᱠᱷᱟᱭ ᱨᱮᱭᱟᱜ ᱦᱚᱸ ᱥᱟᱠᱟᱢ ᱛᱟᱦᱮᱱᱟ᱾ ᱩᱪᱷᱟᱹᱱᱚᱜ ᱠᱟᱱ ᱚᱞ ᱠᱚ ᱨᱮᱭᱟᱜ ᱵᱩᱜᱤ ᱵᱟᱹᱲᱤᱡ ᱛᱩᱞᱟᱹᱡᱚᱠᱷᱟ ᱦᱩᱭᱩᱜ ᱛᱮ ᱨᱤᱞ ᱠᱤᱪᱤᱞ ᱠᱟᱛᱮ ᱛᱟᱭᱚᱢ ᱫᱚ ᱟᱨᱦᱚᱸ ᱵᱷᱟᱜᱮ ᱚᱞ ᱠᱚ ᱯᱟᱹᱴᱷᱩᱣᱟᱹ ᱴᱷᱮᱱ ᱥᱮᱴᱮᱨᱚᱜᱼᱟ᱾ ᱚᱱᱚᱞᱤᱭᱟᱹᱣᱟᱜ ᱚᱞ ᱫᱚ ᱵᱷᱟᱜᱮ ᱠᱷᱚᱱ ᱵᱷᱟᱜᱮ ᱥᱮᱡ ᱜᱮ ᱞᱟᱦᱟ ᱪᱟᱞᱟᱜᱼᱟ᱾ ᱢᱤᱫᱴᱮᱱ ᱯᱟᱹᱴᱷᱩᱣᱟᱹ ᱴᱷᱮᱱ ᱢᱟᱪᱮᱫᱟᱜ ᱚᱠᱟ ᱠᱟᱹᱢᱤ ᱠᱟᱱᱟ, ᱥᱟᱶᱦᱮᱫ ᱨᱮ ᱯᱟᱛᱷᱟᱢᱟᱜ ᱠᱟᱹᱢᱤ ᱦᱚᱸ ᱚᱱᱠᱟ ᱜᱮ᱾ ᱱᱚᱝᱠᱟ ᱠᱟᱛᱮ ᱯᱟᱛᱷᱟᱢ ᱫᱚ ᱞᱮᱛᱟᱲ ᱜᱮ ᱠᱟᱹᱢᱤ ᱟᱛᱨᱮ ᱟᱠᱟᱫᱟ᱾ ᱱᱤᱛᱚᱜ ᱫᱚ ᱫᱮᱞᱟ ᱵᱚᱱ ᱧᱮᱞ ᱞᱮᱜᱮ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱯᱟᱛᱷᱟᱢ ᱠᱚ ᱨᱮᱱᱟᱜ ᱮᱱᱮᱢ ᱛᱤᱱᱟᱹᱜ᱾ ᱥᱟᱶᱦᱮᱫ ᱨᱮᱭᱟᱜ ᱱᱟᱜᱟᱢ ᱨᱮ ᱯᱳᱭᱞᱳ ᱩᱛᱟᱹᱨᱟᱜ ᱯᱟᱛᱷᱟᱢ ᱫᱚ ᱦᱚᱲ ᱦᱚᱯᱚᱱ ᱨᱮᱱ ᱯᱮᱲᱟ, ᱯᱤ ᱳ ᱵᱳᱰᱤᱝᱟᱜ ᱠᱩᱨᱩᱢᱩᱴᱩ ᱛᱮ ᱨᱮᱵᱷᱟᱨᱮᱱᱰ ᱮᱞ ᱳ ᱥᱠᱨᱮᱯᱥᱴᱨᱩᱨᱟᱜ ᱥᱟᱯᱲᱟᱣ ᱛᱮ ᱵᱮᱱᱟᱜᱟᱲᱤᱭᱟᱹ ᱢᱤᱥᱚᱱ ᱠᱷᱚᱱ ᱩᱪᱷᱟᱹᱱ ᱞᱮᱱᱟ 1890 ᱥᱟᱞ ᱨᱮ᱾ ᱤᱱᱟᱹ ᱚᱠᱛᱚ ᱜᱮ ᱮᱱᱰᱨᱩ ᱠᱮᱢᱯᱵᱮᱞ ᱥᱟᱦᱮᱵᱟᱜ ᱥᱟᱯᱲᱟᱣ ᱛᱮ ᱰᱷᱟᱹᱨᱣᱟᱹᱜ ᱯᱟᱛᱷᱟᱢ ᱦᱚᱸ ᱩᱪᱷᱟᱹᱱᱚᱜ ᱮᱦᱚᱵ ᱮᱱᱟ᱾ ᱚᱱᱟ ᱛᱟᱭᱚᱢ 1919 ᱥᱟᱞ ᱨᱮ ᱦᱚᱲ ᱦᱚᱯᱚᱱ ᱨᱮᱱ ᱯᱮᱲᱟ ᱵᱚᱱᱫᱚᱭᱮᱱ ᱠᱷᱟᱱ 1922 ᱥᱟᱞ ᱠᱷᱚᱱ ᱯᱮᱲᱟ ᱦᱚᱲ ᱯᱟᱛᱷᱟᱢ ᱩᱪᱷᱟᱹᱱᱚᱜ ᱮᱦᱚᱵ ᱮᱱᱟ᱾ ᱱᱚᱣᱟ ᱠᱚ ᱯᱟᱛᱷᱟᱢ ᱛᱟᱞᱟ ᱛᱮᱜᱮ ᱚᱱᱚᱞᱤᱭᱟᱹ ᱵᱟᱹᱨᱭᱟᱹᱲ ᱥᱚᱨᱮᱱ, ᱥᱤᱢᱚᱱ ᱵᱟᱥᱠᱮ, ᱥᱮᱢᱩᱭᱮᱞ ᱠᱤᱥᱠᱩ, ᱡᱳᱥᱮᱯᱷ ᱦᱟᱸᱥᱫᱟ ᱮᱢᱟᱱ ᱠᱚ ᱨᱟᱠᱟᱵ ᱦᱮᱡ ᱟᱠᱟᱱᱟ᱾ ᱚᱱᱟ ᱛᱟᱭᱚᱢ 1945 ᱥᱟᱞ ᱦᱟᱹᱵᱤᱡ ᱫᱚ ᱡᱟᱦᱟᱱ ᱯᱟᱛᱷᱟᱢ ᱠᱚᱫᱚ ᱵᱟᱝ ᱩᱪᱷᱟᱹᱱ ᱟᱠᱟᱱ ᱛᱟᱦᱮᱸᱫ᱾ 1946 ᱥᱟᱞ ᱨᱮ ᱩᱪᱷᱟᱹᱱ ᱮᱱᱟ ᱢᱟᱨᱥᱟᱞ ᱟᱨ ᱵᱷᱟᱨᱚᱛ ᱯᱷᱩᱨᱜᱟᱹᱞ ᱛᱟᱭᱚᱢ 1946 ᱥᱟᱞ ᱨᱮ ᱦᱟᱯᱛᱟᱠᱤᱭᱟᱹ ᱠᱷᱚᱵᱚᱨ ᱠᱟᱜᱚᱡᱽ ᱞᱮᱠᱟᱛᱮ ᱦᱚᱲ ᱥᱚᱢᱵᱟᱫ, ᱥᱟᱥᱟᱯᱲᱟᱣᱤᱡ ᱫᱚ ᱰᱚᱠᱴᱚᱨ ᱰᱚᱢᱚᱱ ᱥᱟᱦᱩ ᱥᱚᱢᱤᱨ᱾ ᱛᱟᱭᱚᱢ ᱫᱚ ᱥᱟᱦᱤᱛᱛᱚ ᱯᱚᱛᱨᱤᱠᱟ ᱞᱮᱠᱟᱛᱮ ᱩᱪᱷᱟᱹᱱᱚᱜ ᱠᱟᱱ ᱛᱟᱦᱮᱸᱫ᱾ ᱦᱚᱲ ᱥᱚᱢᱵᱟᱫ ᱯᱟᱛᱷᱟᱢ ᱜᱮ ᱧᱩᱢᱟᱱ ᱚᱱᱚᱞᱤᱭᱟᱹ ᱫᱚᱭ ᱪᱟᱞ ᱚᱴᱚᱣᱟᱫ ᱵᱚᱱᱟ, ᱡᱮᱞᱮᱠᱟ ᱱᱟᱨᱟᱭᱚᱱ ᱥᱚᱨᱮᱱ ᱛᱚᱲᱮ ᱥᱩᱛᱟᱹᱢ, ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ, ᱴᱷᱟᱠᱩᱨ ᱯᱨᱚᱥᱟᱫᱽ ᱢᱩᱨᱢᱩ, ᱵᱟᱵᱩᱞᱟᱞ ᱢᱩᱨᱢᱩ ᱟᱹᱫᱤᱵᱟᱹᱥᱤ, ᱴᱤ ᱠᱮ ᱨᱟᱯᱟᱡᱽ, ᱜᱳᱢᱚᱥᱛᱟ ᱯᱨᱚᱥᱟᱫᱽ ᱥᱚᱨᱮᱱ, ᱢᱚᱦᱟᱫᱮᱵ ᱦᱟᱸᱥᱫᱟ, ᱡᱟᱜᱚᱨᱚᱱ ᱥᱚᱨᱮᱱ, ᱪᱚᱱᱫᱨᱚᱱᱟᱛᱷ ᱢᱩᱨᱢᱩ, ᱦᱚᱨᱚᱯᱨᱚᱥᱟᱫᱽ ᱢᱩᱨᱢᱩ, ᱵᱟᱞᱠᱤᱥᱳᱨ ᱵᱟᱥᱠᱮ, ᱪᱩᱱᱰᱟᱹ ᱥᱚᱨᱮᱱ ᱥᱤᱯᱟᱹᱦᱤ ᱮᱢᱟᱱ ᱮᱢᱟᱱ᱾ ᱦᱚᱲ ᱥᱚᱢᱵᱟᱫ ᱯᱟᱛᱷᱟᱢ ᱜᱮ ᱥᱟᱱᱛᱟᱲᱤ ᱥᱟᱶᱦᱮᱫ ᱨᱮ ᱟᱸᱫᱳᱲ ᱮ ᱥᱮᱴᱮᱨ ᱟᱠᱟᱫᱟ᱾ ᱥᱟᱶᱦᱮᱫ ᱪᱮᱛᱟᱱ ᱫᱤᱥᱚᱢ ᱦᱚᱲᱟᱜ ᱫᱩᱞᱟᱹᱲ ᱮ ᱥᱟᱨᱥᱟᱣ ᱟᱠᱟᱫᱟ᱾ ᱚᱱᱟ ᱛᱮᱜᱮ 50 ᱫᱚᱥᱚᱠ ᱨᱮᱫᱚ ᱟᱨᱦᱚᱸ ᱱᱟᱣᱟ ᱛᱟᱲᱟᱢ ᱮᱦᱚᱵ ᱮᱱᱟ᱾ 50 ᱫᱚᱥᱚᱠ ᱨᱮᱭᱟᱜ ᱯᱟᱛᱷᱟᱢ ᱠᱚᱫᱚ ᱦᱩᱭᱩᱜ ᱠᱟᱱᱟ ᱱᱟᱛᱷᱟᱱᱤᱭᱮᱞ ᱢᱩᱨᱢᱩᱣᱟᱜ ᱥᱟᱯᱲᱟᱣ ᱛᱮ ᱡᱩᱜᱽ ᱟᱨᱥᱟᱞ, ᱫᱷᱤᱨᱮᱱᱫᱨᱚᱱᱟᱛᱷ ᱵᱟᱥᱠᱮᱭᱟᱜ ᱥᱟᱯᱲᱟᱣ ᱛᱮ ᱯᱚᱪᱷᱤᱢ ᱵᱟᱝᱞᱟ, ᱯᱨᱚᱯᱷᱮᱥᱟᱨ ᱫᱤᱜᱚᱢᱵᱚᱨ ᱦᱟᱸᱥᱫᱟᱣᱟᱜ ᱥᱟᱯᱲᱟᱣ ᱛᱮ ᱟᱦᱞᱟ, ᱵᱷᱚᱵᱚᱛᱳᱥ ᱥᱚᱨᱮᱱᱟᱜ ᱠᱩᱨᱩᱢᱩᱴᱩ ᱛᱮ ᱟᱨ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱥᱟᱯᱲᱟᱣ ᱛᱮ ᱠᱷᱮᱨᱣᱟᱞ ᱟᱲᱟᱝ, ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱥᱟᱯᱲᱟᱣ ᱛᱮ ᱢᱩᱞᱩᱜ᱾ ᱱᱚᱣᱟ ᱠᱚ ᱡᱚᱛᱚ ᱯᱟᱛᱟᱢ ᱜᱮ ᱥᱟᱶᱦᱮᱫ ᱵᱟᱠᱷᱨᱟ ᱛᱮ ᱛᱟᱦᱮᱸ ᱠᱟᱱᱟ᱾ 60 ᱫᱚᱥᱚᱠ ᱨᱮᱦᱚᱸ ᱟᱨᱦᱚᱸ ᱱᱟᱣᱟ ᱱᱟᱣᱟ ᱯᱟᱛᱷᱟᱢ ᱩᱪᱷᱟᱹᱱᱚᱜ ᱮᱦᱚᱵ ᱮᱱᱟ, ᱡᱮᱞᱮᱠᱟ ᱥᱟᱶᱛᱟᱞ ᱯᱚᱨᱜᱚᱱᱟ ᱠᱷᱚᱱ ᱟᱲᱟᱝ, ᱯᱚᱪᱷᱤᱢ ᱵᱟᱝᱞᱟ ᱢᱮᱫᱽᱱᱤᱯᱩᱨ ᱠᱷᱚᱱ ᱦᱟᱹᱨᱭᱟᱹᱲ ᱥᱟᱠᱟᱢ, ᱩᱲᱤᱥᱥᱟ ᱠᱷᱚᱱ ᱥᱟᱜᱮᱱ ᱥᱟᱠᱟᱢ, ᱠᱳᱞᱠᱟᱛᱟ ᱠᱷᱚᱱ ᱥᱟᱨ ᱥᱟᱫᱽᱞᱮ ᱟᱨ ᱮᱵᱷᱮᱱ, ᱮᱥᱮᱠᱟ ᱯᱚᱪᱷᱤᱢ ᱵᱟᱝᱞᱟ ᱯᱟᱦᱴᱟ ᱠᱷᱚᱱ ᱡᱩᱜᱽ ᱡᱟᱨᱯᱟ, ᱦᱩᱜᱽᱞᱤ ᱨᱟᱫᱷᱟᱱᱚᱜᱚᱨ ᱨᱟᱢᱢᱳᱦᱚᱱ ᱠᱚᱞᱮᱡᱽ ᱠᱷᱚᱱ ᱥᱟᱨ ᱥᱟᱹᱜᱩᱱ ᱮᱢᱟᱱ᱾ ᱠᱚᱞᱮᱡᱽ ᱯᱟᱹᱴᱷᱩᱣᱟᱹ ᱦᱚᱸ ᱥᱟᱶᱦᱮᱫ ᱥᱟᱠᱟᱢ ᱠᱚ ᱩᱪᱷᱟᱹᱱ ᱮᱫᱟ᱾ ᱚᱱᱟ ᱠᱷᱚᱱ ᱜᱮ ᱵᱟᱰᱟᱭ ᱧᱟᱢᱚᱜ ᱠᱟᱱᱟ ᱡᱮ ᱯᱟᱛᱷᱟᱢ ᱠᱚᱫᱚ ᱫᱤᱥᱚᱢ ᱦᱚᱲ ᱛᱟᱞᱟᱨᱮ ᱪᱮᱛᱟᱣᱱᱟᱭ ᱥᱮᱴᱮᱨ ᱟᱠᱟᱫᱟ᱾ ᱱᱚᱝᱠᱟ ᱜᱮ 70 ᱫᱚᱥᱚᱠ ᱨᱮᱦᱚᱸ ᱟᱭᱢᱟ ᱯᱟᱛᱷᱟᱢ ᱩᱪᱷᱟᱹᱱᱚᱜ ᱮᱦᱚᱵ ᱮᱱᱟ, ᱡᱮᱞᱮᱠᱟ ᱫᱟᱹᱠᱷᱤᱱ ᱢᱩᱨᱢᱩᱣᱟᱜ ᱫᱮᱵᱚᱱ ᱛᱤᱜᱩᱱ, ᱥᱟᱨᱚᱫᱟ ᱯᱨᱚᱥᱟᱫᱽ ᱠᱤᱥᱠᱩᱣᱟᱜ ᱥᱩᱥᱟᱹᱨ ᱰᱟᱦᱟᱨ, ᱢᱚᱦᱟᱫᱮᱵ ᱦᱟᱸᱥᱫᱟᱜ ᱟᱜ ᱛᱮᱛᱨᱮ, ᱵᱟᱞᱮᱥᱣᱚᱨ ᱥᱚᱨᱮᱱᱟᱜ ᱡᱤᱨᱤᱦᱤᱨᱤ, ᱚᱱᱟ ᱪᱷᱟᱰᱟ ᱟᱨᱦᱚᱸ ᱡᱩᱜᱽ ᱥᱤᱨᱤᱡᱚᱞ, ᱡᱷᱟᱨᱱᱟ, ᱥᱚᱢᱟᱡᱽᱵᱟᱱᱤ, ᱟᱜ ᱭᱩᱨᱤᱡ, ᱦᱟᱸᱥ ᱦᱟᱸᱥᱤᱞ, ᱵᱷᱚᱸᱡᱽ ᱫᱤᱭᱟᱹᱲᱟ, ᱞᱟᱝ ᱛᱤᱛᱤ, ᱠᱷᱮᱨᱣᱟᱞ ᱡᱟᱨᱯᱟ, ᱥᱟᱸᱠᱣᱟ, ᱛᱟᱯᱟᱱᱫᱟ, ᱡᱟᱱᱴᱟ, ᱩᱢᱩᱞ, ᱪᱤᱨᱜᱟᱹᱞ, ᱦᱤᱦᱤᱲᱤ ᱯᱤᱯᱤᱲᱤ, ᱵᱤᱨ ᱥᱮᱸᱜᱮᱞ, ᱴᱩᱣᱟᱹᱨ, ᱟᱵᱚᱣᱟᱜ ᱠᱩᱨᱩᱢᱩᱴᱩ, ᱮᱢᱟᱱ ᱮᱢᱟᱱ᱾ 80 ᱫᱚᱥᱚᱠ ᱨᱮᱫᱚ ᱟᱨᱦᱚᱸ ᱰᱷᱮᱨ ᱯᱚᱛᱨᱤᱠᱟ ᱟᱵᱚ ᱥᱟᱢᱟᱝ ᱨᱮ ᱦᱮᱡ ᱮᱱᱟ, ᱡᱮᱞᱮᱠᱟ ᱞᱟᱹᱣᱲᱤᱭᱟᱹ, ᱢᱚᱞᱚ ᱤᱯᱤᱞ, ᱡᱟᱝ ᱛᱤᱨᱭᱳ, ᱡᱩᱜᱽ ᱠᱷᱚᱱ ᱡᱩᱜᱽ, ᱜᱚᱰᱮᱛ, ᱯᱩᱸᱰ ᱜᱚᱰᱟ, ᱯᱚᱴᱚᱢ ᱠᱤᱭᱟᱹ, ᱪᱟᱹᱭ ᱪᱟᱢᱯᱟ, ᱥᱤᱞᱤ, ᱨᱟᱹᱭᱞᱟᱹ ᱜᱤᱫᱤ, ᱟᱨᱛᱟᱜᱚᱢ, ᱯᱤᱭᱳ, ᱮᱠᱤᱱ, ᱵᱷᱚᱸᱡᱽ ᱛᱟᱨᱟᱥ, ᱡᱤᱣᱤ, ᱦᱩᱫᱤᱥ, ᱥᱤᱸᱜᱟᱹᱨ ᱥᱟᱠᱣᱟ, ᱥᱟᱶᱛᱟ ᱥᱚᱸᱫᱷᱟᱭᱱᱤ, ᱨᱚᱯᱷᱟ, ᱥᱟᱬᱮᱥ ᱛᱟᱨᱟᱥ, ᱠᱩᱦᱩ, ᱵᱷᱚᱸᱡᱽ ᱯᱚᱨᱟᱭᱱᱤ, ᱥᱟᱜᱮᱱ ᱥᱟᱶᱛᱟ, ᱢᱤᱫᱚᱜ ᱟᱲᱟᱝ, ᱦᱚᱲ ᱥᱚᱢᱟᱡᱽ, ᱜᱤᱨᱩ, ᱥᱟᱨᱡᱚᱢ ᱢᱚᱦᱚᱞ, ᱨᱤᱢᱤᱞ, ᱡᱩᱜᱽ ᱟᱲᱟᱝ, ᱨᱟᱭᱵᱟᱨ, ᱠᱷᱮᱨᱣᱟᱞ ᱰᱟᱦᱟᱨ, ᱥᱚᱢᱟᱡᱽ ᱥᱩᱥᱟᱹᱨ, ᱯᱷᱟᱹᱜᱩᱱ ᱠᱚᱭᱮᱞ, ᱠᱤᱭᱟᱹ ᱥᱤᱸᱫᱩᱨ, ᱞᱤᱴᱟᱹ, ᱮᱵᱷᱮᱱ ᱟᱲᱟᱝ, ᱵᱤᱸᱫᱤ ᱥᱩᱛᱟᱹᱢ, ᱛᱚᱣᱟ ᱫᱟᱨᱮ, ᱥᱟᱨ ᱥᱟᱹᱜᱩᱱ, ᱥᱟᱶᱛᱟ ᱟᱹᱨᱥᱤ, ᱞᱟᱦᱟᱱᱛᱤ, ᱮᱢᱟᱱ ᱮᱢᱟᱱ᱾ 90 ᱫᱚᱥᱚᱠ ᱨᱮᱦᱚᱸ ᱧᱮᱞᱚᱜ ᱠᱟᱱᱟ 40 ᱜᱟᱱ ᱱᱟᱣᱟ ᱯᱟᱛᱷᱟᱢ ᱩᱪᱷᱟᱹᱱ ᱮᱦᱚᱵ ᱮᱱᱟ᱾ ᱱᱚᱝᱠᱟ ᱠᱟᱛᱮ ᱜᱮ ᱯᱟᱛᱷᱟᱢ ᱠᱚᱫᱚ ᱥᱟᱶᱦᱮᱫ ᱥᱤᱨᱡᱚᱱ ᱨᱮ ᱟᱸᱫᱳᱲᱮ ᱥᱮᱴᱮᱨ ᱟᱠᱟᱫᱟ᱾ ᱥᱟᱸᱜᱮ ᱚᱱᱚᱞᱤᱭᱟᱹᱭ ᱪᱟᱞ ᱟᱠᱟᱫ ᱵᱚᱱᱟ ᱟᱨ ᱩᱱᱠᱩ ᱚᱱᱚᱞᱤᱭᱟᱹᱣᱟᱜ ᱠᱚᱞᱚᱢ ᱛᱮᱜᱮ ᱥᱟᱶᱦᱮᱫ ᱵᱟᱜᱟᱱ ᱫᱚ ᱱᱟᱯᱟᱭ ᱥᱟᱡᱽᱛᱮ ᱥᱟᱡᱟᱣ ᱨᱟᱠᱟᱵ ᱟᱠᱟᱱᱟ᱾ ᱢᱮᱱᱠᱷᱟᱱ ᱯᱟᱛᱷᱟᱢ ᱩᱪᱷᱟᱹᱱ ᱠᱟᱹᱢᱤ ᱨᱮ ᱡᱟᱦᱟᱸᱭ ᱡᱚᱯᱲᱟᱣ ᱠᱚ ᱛᱟᱦᱮᱸ ᱟᱠᱟᱱᱟ, ᱩᱱᱠᱩᱣᱟᱜ ᱠᱟᱛᱷᱟ ᱫᱚ ᱩᱱᱟᱹᱜ ᱵᱟᱵᱚᱱ ᱩᱭᱦᱟᱹᱨ ᱠᱟᱫᱟ᱾ ᱟᱯᱱᱟᱨ ᱮᱨᱟ ᱩᱨᱩ ᱚᱲᱟᱜ ᱫᱩᱣᱟᱹᱨ ᱫᱮᱭᱟ ᱠᱟᱛᱮ ᱦᱟᱴ ᱴᱟᱺᱰᱤ, ᱯᱟᱛᱟ ᱴᱟᱺᱰᱤ ᱯᱟᱛᱷᱟᱢ ᱦᱚᱵᱚᱨ ᱠᱟᱛᱮ ᱠᱚ ᱟᱥᱮᱱ ᱟᱠᱟᱫᱟ᱾ ᱱᱚᱣᱟ ᱮᱱᱮᱢ ᱫᱚ ᱪᱤᱠᱟᱹᱛᱮ ᱦᱤᱲᱤᱧᱚᱜᱼᱟ? ᱱᱤᱛᱚᱜ ᱫᱚ ᱟᱵᱚ ᱯᱟᱹᱴᱷᱩᱣᱟᱹ ᱠᱚᱜᱮ ᱞᱟᱦᱟᱜ ᱦᱩᱭᱩᱜ ᱛᱟᱵᱚᱱᱟ ᱟᱛᱟᱝ ᱫᱟᱨᱟᱢ ᱞᱟᱹᱜᱤᱫ᱾ ᱡᱟᱦᱟᱸ ᱯᱟᱛᱷᱟᱢ ᱫᱚ ᱟᱵᱚᱣᱟᱜ ᱢᱟᱹᱱ ᱢᱟᱹᱦᱤᱢᱟᱱ ᱮ ᱥᱮᱯᱮᱧ ᱟᱠᱟᱫᱟ, ᱫᱤᱥᱚᱢ ᱛᱟᱞᱟᱨᱮ ᱜᱚᱨᱚᱵᱽ ᱡᱚᱝ ᱞᱮᱠᱟᱱ ᱴᱷᱟᱶ ᱮ ᱮᱢ ᱟᱠᱟᱫ ᱵᱚᱱᱟ, ᱚᱱᱟ ᱡᱤᱭᱟᱹᱲ ᱫᱚᱦᱚᱭ ᱨᱮᱭᱟᱜ ᱟᱸᱜᱤᱵᱷᱟᱨ ᱫᱚ ᱟᱢᱟᱜ, ᱤᱧᱟᱹᱜ, ᱟᱵᱚ ᱥᱟᱱᱟᱢ ᱠᱚᱣᱟᱜ ᱜᱮ᱾ ᱥᱟᱶᱦᱮᱫ ᱪᱟᱨᱪᱟ ᱞᱟᱦᱟᱭ ᱨᱮ ᱯᱟᱛᱷᱟᱢ ᱠᱚᱨᱮᱱᱟᱜ ᱮᱱᱮᱢ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱱᱚᱞ ᱦᱮᱢᱵᱽᱨᱚᱢ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱰᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾